ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱤᱧ ᱫᱩᱠ ᱥᱟᱛᱞᱟᱜ ᱢᱤᱫ ᱠᱟᱹᱦᱱᱤ ᱟᱯᱮ ᱛᱩᱞᱩᱡ ᱞᱟᱹᱭ ᱥᱟᱱᱟᱧ ᱠᱟᱱᱟ᱾ ᱟᱫᱚ ᱠᱟᱹᱦᱱᱤ ᱞᱟᱹᱭ ᱢᱟᱲᱟᱝ ᱨᱮ ᱤᱧ ᱢᱤᱫᱴᱟᱝ ᱤᱧ ᱱᱮᱦᱚᱨ ᱯᱮ ᱛᱟᱵᱚᱱᱟ, ᱱᱚᱣᱟ ᱤᱧᱟᱹᱜ ᱥᱩᱱᱫᱚᱨ ᱢᱳᱦᱚᱱ ᱦᱮᱢᱵᱨᱚᱢ ᱧᱩᱛᱩᱢᱟᱱᱟᱜ ᱪᱮᱱᱮᱞ ᱥᱟᱵᱥᱠᱨᱟᱭᱤᱵ ᱛᱟᱵᱚᱱᱟ ᱯᱮ ᱡᱚᱛᱚ ᱜᱮ, ᱟᱨ ᱯᱮ ᱥᱮᱭᱟᱨ ᱛᱟᱵᱚᱱᱟ, ᱟᱨ ᱵᱮᱞ ᱟᱭᱠᱚᱱ ᱰᱷᱟᱭ ᱢᱮᱱᱛᱮ ᱛᱟᱹᱠᱤᱡ ᱜᱚᱫ ᱠᱟᱜ ᱛᱟᱵᱚᱱ ᱯᱮ, ᱛᱟᱠᱤ ᱱᱚᱝᱠᱟ ᱜᱮ ᱥᱳᱥᱟᱞ ᱨᱮᱱᱟᱜ ᱠᱟᱛᱷᱟ, ᱥᱟᱶᱛᱟ ᱨᱮᱱᱟᱜ ᱠᱟᱛᱷᱟ, ᱫᱷᱚᱨᱚᱢ ᱨᱮᱱᱟᱜ ᱠᱟᱛᱷᱟ, ᱡᱟᱹᱛᱤ ᱨᱮᱱᱟᱜ ᱠᱟᱛᱷᱟ ᱟᱯᱮ ᱥᱮᱴᱮᱨ ᱛᱟᱵᱚᱱ ᱢᱟ ᱟᱨ ᱵᱟᱲᱟᱭ ᱛᱟᱵᱚᱱ ᱢᱟ, ᱟᱸᱜᱚᱪ ᱛᱟᱵᱚᱱᱟ ᱯᱮ᱾ ᱮᱱᱠᱷᱟᱱ ᱟᱵᱚᱣᱟᱜ ᱥᱟᱶᱛᱟ ᱨᱮᱱᱟᱜ ᱠᱟᱛᱷᱟ ᱱᱚᱝᱠᱟ ᱜᱮ ᱪᱷᱟᱨᱟᱣ ᱤᱫᱤᱜᱼᱟ, ᱵᱟᱲᱟᱭ ᱤᱫᱤᱭᱟᱵᱚᱱ, ᱪᱮᱫᱚᱜ ᱟᱵᱚᱱ, ᱚᱱᱟᱜᱮ ᱤᱧᱟᱹᱜ ᱟᱯᱮ ᱛᱩᱞᱩᱡ ᱱᱮᱦᱚᱨ᱾ ᱟᱫᱚ ᱛᱮᱦᱮᱧᱟᱜ ᱠᱟᱹᱦᱱᱤ ᱨᱮᱱᱟᱜ ᱧᱩᱛᱩᱢ ᱦᱩᱭᱩᱜ ᱠᱟᱱᱟ ᱵᱟᱜᱟᱦᱤ᱾ ᱵᱟᱜᱟᱦᱤ, ᱚᱱᱟ ᱵᱟᱜᱟᱦᱤ ᱨᱮᱱᱟᱜ ᱠᱟᱹᱦᱱᱤ ᱫᱚ ᱮᱦᱚᱵᱟᱹᱧ ᱟᱞᱮ ᱥᱮᱫ ᱠᱚᱨᱮ ᱠᱷᱚᱱ ᱜᱮ᱾ ᱢᱟᱱᱮ ᱫᱚ ᱱᱚᱣᱟ ᱠᱟᱱᱟ, ᱤᱧ ᱫᱚ ᱯᱮ ᱵᱟᱲᱟᱭ ᱟᱠᱟᱫᱤᱧ ᱜᱮ, ᱳᱰᱤᱥᱟ ᱯᱚᱱᱚᱛ ᱵᱷᱚᱸᱡᱽ ᱫᱤᱥᱚᱢ ᱨᱤᱱᱤᱡ ᱠᱟᱹᱱᱟᱹᱧ᱾ ᱵᱷᱚᱸᱡᱽ ᱫᱤᱥᱚᱢ ᱵᱟᱵᱚᱱ ᱜᱷᱟᱹᱴᱤ, ᱚᱱᱟ ᱟᱞᱮ ᱥᱩᱨ ᱵᱟᱵᱚᱱ ᱜᱷᱟᱹᱴᱤ ᱥᱟᱵ ᱰᱤᱵᱤᱡᱚᱱ ᱨᱮᱱᱟᱜ ᱨᱟᱭᱨᱚᱝᱯᱩᱨ ᱥᱟᱨᱠᱮᱞ, ᱢᱟᱱᱮ ᱚᱱᱟ ᱫᱚ ᱠᱩᱞᱜᱤ ᱵᱤᱨ ᱯᱟᱲᱟᱜᱼᱟ᱾ ᱠᱩᱞᱜᱤ ᱟᱨ ᱛᱮᱱᱛᱟᱲᱟ, ᱠᱩᱞᱜᱤ ᱟᱨ ᱛᱮᱱᱛᱟᱲᱟ ᱛᱟᱞᱟᱨᱮ ᱢᱤᱫ ᱵᱤᱨ ᱞᱮᱠᱟ ᱧᱮᱞᱚᱜᱼᱟ, ᱵᱚᱦᱚᱲᱫᱟ ᱵᱞᱚᱠ ᱯᱟᱲᱟᱜ ᱠᱟᱱᱟ ᱚᱱᱟ ᱫᱚ᱾ ᱚᱱᱟ ᱛᱟᱞᱟᱨᱮ ᱢᱤᱫ ᱵᱤᱨ ᱞᱮᱠᱟ ᱛᱟᱦᱮᱸ ᱠᱟᱱᱟ, ᱚᱱᱟ ᱫᱚ ᱥᱚᱵᱷᱟᱵᱽᱯᱩᱨ ᱟᱹᱛᱩ ᱢᱮᱱᱛᱮ ᱠᱚ ᱢᱮᱛᱟᱜᱼᱟ᱾ ᱚᱱᱟ ᱢᱟᱞᱚᱴ ᱞᱮᱱᱟ, ᱩᱰᱟᱹᱨ ᱞᱮᱱᱟ᱾ ᱚᱠᱟ ᱞᱮᱠᱟᱛᱮ, ᱪᱮᱫ ᱞᱮᱠᱟᱛᱮ, ᱮᱱᱛᱮ ᱚᱱᱟ ᱦᱚᱸ ᱩᱱᱟᱹᱜ ᱢᱟ ᱵᱟᱹᱧ ᱵᱟᱲᱟᱭᱟ, ᱮᱱᱛᱮ ᱨᱮᱦᱚᱸ ᱛᱤᱱᱟᱹᱜ ᱤᱧ ᱵᱟᱲᱟᱭᱟ ᱚᱱᱟᱧ ᱞᱟᱹᱭ ᱟᱵᱚ ᱠᱟᱱ ᱛᱟᱵᱮᱱᱟ᱾ ᱪᱮᱞᱮᱱᱚ ᱩᱱᱤ ᱱᱟᱭᱠᱮ ᱮᱨᱟ ᱡᱟᱦᱟᱸ ᱦᱤᱞᱳᱜ ᱵᱚᱸᱜᱟ ᱵᱩᱨᱩ ᱠᱚ ᱥᱮᱱᱚᱜ ᱠᱟᱱᱟ, ᱥᱟᱯᱲᱟᱜ ᱠᱟᱱᱟ, ᱛᱚ ᱤᱱᱟᱹ ᱦᱤᱞᱳᱜ ᱵᱷᱤᱛᱟᱹᱨ ᱨᱮᱱᱟᱝ ᱢᱤᱫ ᱠᱚᱬ ᱫᱷᱟᱨᱟ ᱥᱮᱫ ᱨᱮ ᱛᱚᱣᱟᱭ ᱫᱚᱦᱚ ᱞᱮᱫ ᱛᱟᱦᱮᱸᱫ ᱱᱟᱭᱠᱮ ᱵᱟᱵᱟ᱾ ᱢᱮᱱᱠᱷᱟᱱ ᱱᱟᱭᱠᱮ ᱮᱨᱟ ᱫᱚ ᱜᱩᱨᱤᱡ ᱜᱩᱨᱤᱡ ᱛᱮ ᱚᱠᱟ ᱞᱮᱠᱟᱭ ᱛᱷᱩᱠᱲᱟᱹ ᱵᱟᱡᱟᱣ ᱠᱮᱫ, ᱢᱟ ᱚᱱᱟ ᱢᱟᱭ ᱦᱤᱨᱤᱡ ᱠᱮᱫ᱾ ᱦᱤᱨᱤᱡ ᱠᱮᱫ ᱛᱟᱭᱚᱢ ᱵᱚᱛᱚᱨ ᱥᱟᱛᱞᱟ ᱞᱮᱸᱜᱮᱫ ᱥᱚᱯᱚᱫ, ᱛᱟᱭᱚᱢ ᱫᱚ ᱩᱱᱤ ᱢᱟᱭ ᱜᱤᱫᱽᱨᱟᱹ ᱟᱭᱳ ᱟᱠᱟᱱᱟ᱾ ᱮᱱᱠᱷᱟᱱ ᱩᱱ ᱵᱮᱲᱟ ᱨᱮ ᱢᱮᱱ ᱠᱮᱜᱼᱟᱭ, "ᱛᱚᱣᱟ ᱢᱟᱧ ᱦᱤᱨᱤᱡ ᱠᱮᱜᱼᱟ, ᱵᱩᱲᱟᱹᱣ ᱠᱤᱫᱤᱧᱟ ᱠᱚ, ᱪᱟᱵᱟ ᱠᱤᱫᱤᱧᱟ ᱠᱚ, ᱤᱧ ᱫᱚᱠᱚ ᱮᱜᱮᱨᱤᱧᱟ, ᱤᱧ ᱫᱚᱠᱚ ᱞᱟᱜᱟᱭᱤᱧᱟ ᱟᱨ ᱵᱟᱠᱚ ᱫᱚᱦᱚᱭᱤᱧᱟ᱾" ᱠᱷᱟᱱ ᱜᱮ ᱟᱡᱟᱜ ᱛᱚᱣᱟ ᱜᱮ, ᱟᱡᱟᱜ ᱠᱚᱲᱟᱢ ᱛᱚᱣᱟ ᱜᱮ ᱫᱩᱦᱟᱹᱣ ᱠᱮᱫ ᱛᱮ ᱜᱤᱞᱟᱹᱥ ᱨᱮ ᱚᱸᱰᱮ ᱫᱚᱦᱚ ᱠᱟᱫᱟᱭ᱾ ᱱᱟᱭᱠᱮ ᱵᱟᱵᱟ ᱫᱚ ᱵᱟᱭ ᱵᱟᱲᱟᱭᱟ ᱵᱚᱫᱚᱞ ᱟᱠᱟᱱᱟ ᱪᱮ ᱪᱮᱠᱟ ᱟᱠᱟᱱᱟ, ᱟᱡ ᱫᱚᱭ ᱴᱷᱤᱠᱟᱹ ᱟᱠᱟᱫ ᱱᱚᱣᱟ ᱠᱟᱱ ᱜᱮᱭᱟ, ᱱᱚᱣᱟ ᱛᱚᱣᱟ ᱜᱮ᱾ ᱟᱫᱚ ᱤᱫᱤ ᱠᱮᱜᱼᱟ, ᱪᱟᱞᱟᱣ ᱮᱱᱟ ᱠᱚ ᱡᱟᱦᱮᱨ ᱜᱟᱲ, ᱟᱹᱛᱩ ᱢᱚᱬᱮ ᱦᱚᱲ ᱟᱱᱛᱮ ᱵᱚᱸᱜᱟ ᱵᱩᱨᱩ ᱠᱮᱜᱼᱟ ᱠᱚ, ᱮᱢᱟᱱ ᱠᱮᱜᱼᱟ ᱠᱚ᱾ ᱛᱟᱭᱚᱢ ᱫᱚᱥᱟᱨ ᱛᱮᱥᱟᱨ ᱠᱷᱟᱱ ᱜᱮ ᱚᱱᱟ ᱵᱟᱜᱟᱦᱤᱭᱮᱱᱟ ᱟᱹᱛᱩ ᱫᱤᱥᱚᱢ᱾ ᱥᱤᱢ ᱥᱩᱠᱨᱤ ᱵᱷᱤᱰᱤ ᱢᱮᱨᱚᱢ ᱢᱟ ᱪᱮᱴᱨᱟ ᱛᱟᱹᱨᱩᱵ ᱮ ᱟᱹᱛᱠᱤᱨ ᱠᱮᱫ ᱠᱚᱜᱮ, ᱢᱮᱱᱠᱷᱟᱱ ᱦᱚᱲ ᱠᱚᱦᱚᱸᱭ ᱦᱟᱞᱚ ᱤᱫᱤ ᱠᱮᱫ ᱠᱚᱣᱟ᱾ ᱟᱨ ᱦᱚᱲ ᱠᱚᱭ ᱦᱟᱞᱚ ᱤᱫᱤ ᱠᱮᱫ ᱠᱚᱣᱟ, ᱫᱩᱣᱟᱹᱨ ᱫᱩᱣᱟᱹᱨ ᱦᱚᱸᱭ ᱛᱟᱬᱟ ᱠᱟᱫ ᱠᱚᱣᱟ᱾ ᱫᱤᱱ ᱦᱤᱞᱳᱜ ᱜᱮ ᱧᱤᱫᱟᱹ ᱧᱩᱛᱟᱹ ᱫᱤᱱ ᱵᱮᱲᱟ ᱦᱚᱸᱭ ᱟᱹᱛᱠᱤᱨ ᱠᱮᱫ ᱠᱚᱣᱟ᱾ ᱠᱷᱟᱱ ᱜᱮ ᱵᱚᱛᱚᱨ ᱥᱟᱛᱞᱟ, ᱵᱚᱛᱚᱨ ᱮᱱᱟ ᱠᱚ ᱟᱹᱰᱤ ᱥᱚᱠᱛᱚ᱾ ᱮᱱᱠᱷᱟᱱ ᱟᱯᱟᱱ ᱟᱹᱯᱤᱱ ᱛᱮ ᱦᱟᱱᱛᱮ ᱱᱟᱛᱮ ᱠᱚ ᱩᱰᱟᱹᱨ ᱪᱟᱞᱟᱣ ᱮᱱᱟ᱾ ᱚᱠᱚᱭ ᱫᱚ ᱱᱤᱢᱰᱤ, ᱚᱠᱚᱭ ᱫᱚ ᱵᱤᱴᱟᱹᱰᱤ, ᱚᱠᱚᱭ ᱫᱚ ᱠᱟᱹᱱᱦᱩᱰᱤ, ᱚᱱᱠᱟ ᱜᱮ ᱟᱯᱟᱱ ᱟᱹᱯᱤᱱ ᱠᱚ ᱩᱰᱟᱹᱨ ᱪᱟᱞᱟᱣ ᱮᱱᱟ᱾ ᱛᱟᱭᱚᱢ ᱫᱚ ᱚᱱᱟ ᱟᱹᱛᱩ ᱫᱤᱥᱚᱢ ᱢᱟᱞᱚᱴ ᱮᱱᱟ, ᱢᱟᱞᱚᱴ ᱮᱱᱟ᱾ ᱵᱟᱹᱱᱩᱜ ᱟᱹᱱᱤᱡ ᱚᱱᱟ ᱫᱷᱚᱨᱚᱢ ᱟᱠᱷᱲᱟ, ᱡᱟᱣ ᱞᱮᱠᱟ ᱜᱚᱢᱦᱮᱲ, ᱡᱟᱣ ᱞᱮᱠᱟ ᱨᱚᱢᱚᱡᱽ᱾ ᱪᱮᱠᱟᱛᱮ ᱫᱤᱥᱚᱢ ᱦᱚᱲ ᱚᱸᱰᱮ, ᱟᱹᱛᱩ ᱦᱚᱲ ᱚᱸᱰᱮ ᱵᱟᱹᱱᱩᱜ ᱟᱠᱟᱫ ᱠᱚᱣᱟ᱾ ᱚᱱᱟ ᱫᱷᱚᱨᱚᱢ ᱟᱠᱷᱲᱟ ᱨᱮᱫᱚ ᱛᱟᱦᱮᱱᱚᱜ ᱞᱟᱜᱽᱬᱮ ᱨᱟᱹᱲᱤᱡ ᱠᱚ ᱮᱱᱮᱡ ᱡᱚᱝ ᱠᱟᱱ ᱛᱟᱦᱮᱸᱫ᱾ ᱜᱤᱫᱽᱨᱟᱹ ᱦᱚᱸ ᱚᱸᱰᱮ ᱠᱚ ᱮᱱᱮᱡᱼᱟ, ᱪᱷᱮᱞᱢᱟᱨ, ᱠᱤᱛ ᱠᱤᱛ ᱮᱢᱟᱱ ᱛᱮᱢᱟᱱ ᱵᱚᱦᱩᱛ ᱠᱤᱪᱷᱩ᱾ ᱟᱨ ᱟᱵᱚ ᱦᱚᱸ ᱞᱟᱜᱽᱬᱮ ᱨᱟᱹᱲᱤᱡ ᱚᱸᱰᱮ ᱫᱚᱝ ᱪᱚᱝ ᱞᱟᱜᱽᱬᱮ ᱪᱚᱝ ᱵᱚᱱ ᱮᱱᱮᱡ ᱛᱟᱦᱮᱸᱫ, ᱞᱟᱜᱽᱬᱮ ᱮᱱᱮᱡ᱾ ᱛᱤᱱᱟᱹᱜ ᱨᱚᱢᱚᱡᱽ, ᱛᱤᱱᱟᱹᱜ ᱨᱟᱹᱥᱠᱟᱹ᱾ ᱵᱩᱜᱤᱭᱟᱜ ᱵᱟᱹᱲᱤᱡᱟᱜ ᱚᱱᱟ ᱫᱷᱚᱨᱚᱢ ᱟᱠᱷᱲᱟ ᱨᱮᱠᱚ ᱟᱪᱟᱨ ᱢᱤᱫ ᱵᱤᱪᱟᱹᱨ ᱢᱤᱫ ᱞᱮᱫ ᱛᱟᱦᱮᱸᱫ᱾ ᱟᱹᱰᱤ ᱨᱟᱹᱥᱠᱟᱹ, ᱦᱮᱥᱮᱡ ᱥᱮᱠᱮᱡ᱾ ᱵᱟᱹᱱᱩᱜ ᱟᱹᱱᱤᱡ ᱚᱱᱟ ᱟᱹᱛᱩ ᱵᱟᱦᱮᱨ ᱨᱮᱱᱟᱜ ᱠᱩᱧ, ᱡᱟᱦᱟᱸ ᱠᱩᱧ ᱨᱮᱠᱚ ᱜᱤᱫᱽᱨᱟᱹ ᱠᱩᱲᱤ ᱵᱟᱠᱷᱟᱱ ᱥᱮᱬᱟ ᱠᱚ ᱞᱩ ᱮᱱᱮᱡ ᱡᱚᱝ ᱠᱟᱱ ᱛᱟᱦᱮᱸᱫ, ᱤᱴᱤᱞ ᱥᱤᱴᱤᱞ, ᱥᱤᱰᱤᱞ ᱜᱩᱰᱤᱞ᱾ ᱵᱟᱹᱱᱩᱜ ᱟᱹᱱᱤᱡ ᱚᱱᱟ ᱯᱩᱠᱷᱨᱤ, ᱚᱱᱟ ᱟᱦᱟᱨ, ᱡᱟᱦᱟᱸ ᱨᱮ ᱪᱮ ᱚᱠᱷᱚ ᱚᱠᱷᱚ ᱪᱮ ᱜᱮᱰᱮ ᱥᱟᱵ ᱪᱮ ᱩᱯᱟᱹᱞ ᱵᱟᱦᱟ ᱛᱤᱭᱳᱜ ᱪᱮ ᱨᱚᱠᱚᱡ ᱚᱣᱟᱨ ᱦᱩᱭᱩᱜ ᱠᱟᱱ ᱛᱟᱦᱮᱸᱫ, ᱚᱱᱟ ᱱᱤᱛᱚᱜ ᱵᱟᱹᱱᱩᱜ ᱟᱹᱱᱤᱡ᱾ ᱵᱟᱹᱱᱩᱜ ᱟᱹᱱᱤᱡ ᱚᱱᱟ ᱜᱚᱰᱟ, ᱡᱟᱦᱟᱸ ᱨᱮ ᱪᱮ ᱰᱟᱹᱝᱨᱤ ᱠᱚ ᱜᱩᱯᱤ ᱠᱟᱱ ᱛᱟᱦᱮᱸᱫ, ᱰᱟᱹᱝᱨᱤ ᱠᱚ ᱜᱚᱴᱮᱫ ᱠᱚ ᱛᱟᱦᱮᱸᱫ, ᱡᱟᱦᱟᱸ ᱨᱮ ᱪᱮ ᱜᱤᱫᱽᱨᱟᱹ ᱠᱚᱦᱚᱸ ᱮᱱᱮᱡ ᱩᱰᱩᱞ ᱡᱚᱝ ᱠᱟᱱ ᱛᱟᱦᱮᱸᱫ ᱠᱚ᱾ ᱵᱟᱹᱱᱩᱜ ᱟᱹᱱᱤᱡ ᱚᱱᱟ ᱡᱟᱦᱮᱨ ᱜᱟᱲ, ᱵᱟᱹᱱᱩᱜ ᱟᱹᱱᱤᱡ ᱚᱱᱟ ᱫᱷᱚᱨᱚᱢ ᱛᱷᱟᱱ, ᱡᱟᱦᱟᱸ ᱨᱮ ᱪᱮ ᱟᱹᱛᱩ ᱫᱤᱥᱚᱢ ᱱᱟᱯᱟᱭ ᱞᱟᱹᱜᱤᱫ, ᱱᱟᱭᱚᱜ ᱞᱟᱹᱜᱤᱫ, ᱱᱤᱨᱟᱹᱭᱚᱜ ᱞᱟᱹᱜᱤᱫ ᱡᱚᱛᱚ ᱠᱚ ᱚᱛᱟ ᱛᱟᱵᱚᱨᱚᱜ ᱠᱟᱱ ᱛᱟᱦᱮᱸᱫ ᱟᱨ ᱠᱚ ᱵᱚᱸᱜᱟ ᱵᱩᱨᱩᱭᱮᱫ ᱛᱟᱦᱮᱸᱫ᱾ ᱵᱟᱜᱟᱦᱤᱭᱮᱱᱟ᱾ ᱚᱱᱮ ᱚᱱᱠᱟ ᱜᱮ ᱱᱤᱛᱚᱜ ᱟᱹᱰᱤ ᱟᱭᱢᱟ, ᱟᱹᱰᱤ ᱞᱮᱠᱟᱱ ᱟᱹᱛᱩ ᱵᱟᱜᱟᱦᱤᱜ ᱠᱟᱱᱟ᱾ ᱪᱮᱫ ᱠᱷᱟᱹᱛᱤᱨ? ᱡᱚᱛᱚ ᱜᱮᱵᱚᱱ ᱢᱮᱱᱮᱜᱼᱟ, ᱟᱹᱛᱩ ᱫᱤᱥᱚᱢ ᱵᱟᱜᱟᱦᱤᱜ ᱠᱟᱱᱟ, ᱤᱧ ᱫᱚ ᱦᱟᱱᱟ ᱫᱷᱚᱨᱚᱢᱤᱧ ᱤᱫᱤᱭᱟ, ᱤᱧ ᱫᱚ ᱱᱟᱣᱟ ᱫᱷᱚᱨᱚᱢᱤᱧ ᱤᱫᱤᱭᱟ, ᱤᱧ ᱫᱚ ᱵᱟᱠᱷᱟᱱ ᱚᱡᱷᱟ ᱠᱚᱧ, ᱢᱟᱹᱛᱤ ᱠᱚᱧ, ᱥᱚᱠᱷᱟ ᱠᱚᱧ, ᱟᱹᱰᱤ ᱠᱤᱪᱷᱩ ᱞᱮᱠᱟ᱾ ᱤᱠᱷᱟᱹᱱ ᱵᱟᱝ, ᱚᱱᱟ ᱫᱚ ᱟᱵᱚ ᱴᱷᱮᱱ ᱜᱮ ᱵᱷᱩᱞ ᱢᱮᱱᱟᱜᱼᱟ᱾ ᱚᱠᱟ ᱞᱮᱠᱟ ᱵᱷᱩᱞ ᱢᱮᱱᱟᱜᱼᱟ? ᱛᱮᱦᱮᱧ ᱡᱩᱫᱤ ᱱᱟᱭᱠᱮ ᱚᱲᱟᱜ ᱠᱷᱚᱱ ᱡᱟᱦᱮᱨ ᱜᱟᱲ ᱛᱮᱵᱚᱱ ᱤᱫᱤᱭᱮ ᱠᱟᱱᱟ ᱵᱚᱸᱜᱟ ᱵᱩᱨᱩ ᱞᱟᱹᱜᱤᱫ, ᱟᱡ ᱥᱟᱞᱟᱜ ᱵᱚᱱ ᱪᱟᱞᱟᱜ ᱠᱟᱱᱟ, ᱚᱠᱚᱭ ᱫᱚ ᱥᱚ ᱥᱤᱬᱤᱡᱟᱜ ᱫᱷᱩᱛᱤ ᱛᱮᱜᱮ ᱫᱷᱩᱛᱤ ᱟᱠᱟᱱᱟᱭ, 10 ᱫᱤᱱ ᱫᱷᱟᱹᱵᱤᱡ ᱛᱮ, ᱚᱱᱟ 10 ᱫᱤᱱ ᱢᱟᱲᱟᱝ ᱠᱷᱚᱱᱟᱜ ᱚᱱᱟ ᱫᱷᱩᱛᱤ ᱟᱹᱜᱩ ᱟᱠᱟᱱᱟ, ᱚᱱᱟ ᱫᱷᱩᱛᱤ ᱠᱟᱛᱮ ᱜᱮ ᱪᱟᱞᱟᱜ ᱠᱟᱱᱟᱭ᱾ ᱟᱨ ᱚᱠᱚᱭ ᱫᱚ ᱡᱚᱛᱟ ᱟᱠᱟᱱᱟᱭ, ᱵᱟᱝ ᱫᱚ ᱦᱟᱨᱛᱟ ᱨᱮᱱᱟᱝ, ᱵᱟᱝ ᱫᱚ ᱪᱮᱫ ᱨᱮᱱᱟᱝ, ᱵᱟᱝ ᱫᱚ ᱛᱤᱱᱟᱹᱜ ᱚᱡᱽᱨᱟ ᱡᱚᱵᱽᱨᱟ ᱡᱚᱛᱟ ᱠᱟᱛᱮ ᱜᱮ ᱪᱟᱞᱟᱜ ᱠᱟᱱᱟᱭ᱾ ᱟᱨ ᱚᱠᱚᱭ ᱫᱚ ᱯᱟᱱ ᱜᱩᱴᱠᱟ ᱫᱚᱠᱛᱟᱭ ᱛᱚᱯᱮᱫ ᱟᱠᱟᱱᱟ, ᱠᱚᱯᱮᱫ ᱟᱠᱟᱫ, ᱯᱷᱮᱪ ᱯᱷᱮᱪ ᱛᱷᱩ ᱛᱷᱩ ᱛᱮ ᱪᱟᱞᱟᱜ ᱠᱟᱱᱟᱭ ᱱᱟᱭᱠᱮ ᱵᱟᱵᱟ ᱥᱟᱞᱟᱜ᱾ ᱱᱟᱭᱠᱮ ᱡᱟᱦᱮᱨ ᱥᱮᱴᱮᱨ ᱫᱷᱟᱹᱵᱤᱡ ᱛᱮ ᱯᱟᱞᱮᱱ ᱥᱚᱭ ᱛᱷᱚᱨ ᱜᱟᱱᱮ ᱛᱷᱩ ᱤᱫᱤ ᱠᱮᱫ ᱜᱮ ᱪᱚᱝ᱾ ᱟᱨᱦᱚᱸ ᱚᱠᱚᱭ ᱦᱮᱢᱮ ᱮᱨᱟ ᱵᱩᱲᱦᱤ ᱮᱨᱟ ᱵᱟᱠᱷᱟᱱ ᱠᱩᱲᱤ ᱪᱚᱝ ᱵᱩᱲᱦᱤ ᱪᱚᱝ, ᱩᱱᱤ ᱫᱚ ᱱᱟᱭᱠᱮ ᱚᱰᱚᱠᱚᱜ ᱠᱟᱱ ᱡᱚᱦᱚᱜ ᱮ ᱜᱩᱨᱤᱡ ᱠᱟᱱᱟ, ᱵᱟᱠᱷᱟᱱ ᱦᱟᱯᱟ ᱴᱷᱮᱸᱜᱟ ᱨᱮ ᱚᱱᱟ ᱛᱤᱠᱤ ᱥᱚᱵᱚᱫ ᱟᱠᱟᱫ, ᱚᱱᱟ ᱛᱤᱠᱤ ᱞᱩᱜᱽᱲᱤ ᱟᱦᱟᱨ ᱛᱮ ᱥᱚᱵᱚᱫ ᱞᱟᱹᱜᱤᱫ ᱤᱫᱤᱭᱮᱫ, ᱯᱩᱠᱷᱨᱤ ᱛᱮ ᱥᱚᱵᱚᱫ ᱞᱟᱹᱜᱤᱫ ᱤᱫᱤᱭᱮᱫ, ᱵᱟᱠᱷᱟᱱ ᱚᱠᱟ ᱛᱮ ᱪᱚᱝ ᱥᱚᱵᱚᱫ ᱞᱟᱹᱜᱤᱫ ᱤᱫᱤᱭᱮᱫ, ᱚᱱᱠᱟ ᱜᱮ ᱫᱤᱯᱤᱞ ᱟᱠᱟᱫᱼᱟᱭ᱾ ᱟᱨ ᱵᱟᱠᱷᱟᱱ ᱡᱚᱱᱚᱜ ᱛᱮ ᱯᱷᱮᱪ ᱯᱷᱮᱪ ᱡᱚᱡᱚᱜ ᱠᱟᱱᱟᱭ, ᱟᱨ ᱵᱟᱝᱠᱷᱟᱱ ᱫᱚ ᱯᱮᱨᱮᱡ ᱴᱷᱤᱞᱤ ᱫᱟᱜ ᱪᱚᱝ, ᱟᱫᱷᱟ ᱴᱷᱤᱞᱤ ᱫᱟᱜ ᱪᱚᱝ, ᱵᱟᱠᱷᱟᱱ ᱮᱠᱷᱮᱱ ᱴᱷᱤᱞᱤ ᱪᱚᱝ, ᱵᱟᱠᱷᱟᱱ ᱥᱟᱦᱟᱱ ᱪᱚᱝ ᱫᱤᱯᱤᱞ ᱠᱟᱛᱮ ᱠᱚ ᱦᱤᱡᱩᱜ ᱥᱮᱱᱚᱜ ᱠᱟᱱᱟ᱾ ᱛᱚ ᱱᱚᱝᱠᱟ ᱜᱮ ᱱᱟᱭᱠᱮ ᱵᱚᱱ ᱮᱲᱮᱭᱟ, ᱚᱱᱟ ᱦᱚᱸ ᱵᱟᱵᱚ ᱴᱷᱤᱠᱟᱹ ᱡᱚᱝ ᱠᱟᱱᱟ᱾ ᱡᱟᱦᱮᱨ ᱜᱟᱲ ᱥᱮᱴᱮᱨ ᱠᱟᱛᱮ ᱱᱟᱭᱠᱮ ᱵᱟᱵᱟᱭ ᱵᱚᱸᱜᱟ ᱵᱩᱨᱩ ᱦᱩᱭ ᱛᱟᱭᱚᱢ, ᱥᱚᱲᱮ ᱵᱚᱱ ᱤᱥᱤᱱᱟ, ᱚᱠᱟ ᱞᱮᱠᱟ ᱵᱚ ᱤᱥᱤᱱᱟ? ᱚᱠᱟ ᱥᱮᱫ ᱥᱟᱢᱟᱝ ᱠᱟᱛᱮ ᱵᱚ ᱡᱚᱢᱟ? ᱪᱮᱫ ᱞᱮᱠᱟ ᱵᱚ ᱡᱚᱢᱟ? ᱚᱠᱚᱭ ᱫᱚ ᱥᱮᱯᱮᱧ ᱠᱟᱛᱮ ᱦᱚᱸ ᱡᱚᱡᱚᱢ ᱠᱟᱱᱟ, ᱚᱠᱚᱭ ᱫᱚ ᱟᱥᱮ ᱱᱟᱛᱮ ᱦᱚᱸ ᱡᱚᱡᱚᱢ ᱠᱟᱱᱟ, ᱮᱛᱮ ᱭᱟ, ᱮ ᱭᱟ, ᱜᱟᱯᱟᱞ ᱢᱟᱨᱟᱣ ᱛᱮᱢ ᱡᱚᱡᱚᱢ ᱠᱟᱱᱟ᱾ ᱟᱨ ᱚᱠᱚᱭ ᱫᱚ ᱡᱩᱫᱤ ᱚᱱᱟ ᱡᱟᱦᱟᱸ ᱵᱚᱱ ᱵᱚᱸᱜᱟ ᱵᱩᱨᱩ ᱞᱮᱫᱼᱟ, ᱚᱱᱟ ᱡᱟᱝ ᱠᱚ ᱡᱩᱫᱤ ᱧᱟᱢ ᱠᱮᱜᱼᱟ, ᱠᱟᱹᱴᱨᱩᱵ ᱠᱟᱹᱴᱨᱩᱵ ᱪᱮᱴᱨᱟ ᱞᱮᱠᱟ ᱨᱟᱴ ᱨᱟᱴ ᱮ ᱛᱚᱜ ᱜᱚᱡ ᱠᱟᱱ ᱜᱮ, ᱟᱨ ᱵᱟᱠᱷᱟᱱ ᱢᱚᱪᱟᱨᱮ ᱱᱟᱥᱮᱱᱟᱜ ᱡᱷᱟᱹᱞᱤ ᱛᱷᱩ ᱜᱚᱫ ᱠᱟᱜ ᱠᱟᱱ ᱜᱮ᱾ ᱱᱚᱜᱼᱚᱭ ᱱᱚᱝᱠᱟ ᱟᱵᱚ ᱟᱭᱢᱟ ᱵᱚᱱ ᱵᱷᱩᱞᱮᱜᱼᱟ, ᱟᱭᱢᱟ ᱵᱚᱱ ᱦᱩᱲᱟᱹᱜᱮᱜᱼᱟ, ᱟᱵᱚᱣᱟᱜ ᱱᱤᱨᱟᱹᱭ ᱱᱟᱯᱟᱭ ᱟᱵᱚ ᱫᱚᱵᱚᱱ ᱦᱤᱲᱤᱧᱟ᱾ ᱚᱠᱚᱭ ᱫᱚᱭ ᱫᱟᱹᱲᱦᱤ ᱟᱠᱟᱱ ᱜᱮ, ᱚᱠᱚᱭ ᱫᱚ ᱴᱩᱯᱨᱤ ᱟᱠᱟᱱᱟ, ᱚᱠᱚᱭ ᱫᱚ ᱵᱷᱟᱸᱫᱩᱲᱚᱜ ᱠᱟᱱ ᱜᱮᱭᱟ ᱛᱟᱭ ᱫᱷᱩᱛᱤ ᱦᱚᱸ, ᱟᱨ ᱚᱠᱚᱭ ᱫᱚ ᱱᱤᱛᱚᱜ ᱡᱟᱦᱟᱸ ᱱᱤᱛᱚᱜ ᱱᱤᱠᱟᱨ ᱠᱚ ᱢᱮᱛᱟᱜ ᱠᱟᱱᱟ, ᱟᱱᱰᱟᱨ ᱠᱟᱛᱮ ᱦᱚᱸ ᱪᱟᱞᱟᱣ ᱟᱠᱟᱱ ᱜᱮ᱾ ᱚᱱᱟ ᱫᱚ ᱫᱷᱚᱨᱚᱢ ᱛᱷᱟᱱ ᱠᱟᱱᱟ, ᱟᱵᱚᱣᱟᱜ ᱡᱟᱦᱮᱨ ᱜᱟᱲ ᱠᱟᱱᱟ, ᱚᱱᱟ ᱚᱠᱟ ᱞᱮᱠᱟ ᱱᱤᱨᱟᱹᱭ ᱱᱟᱯᱟᱭ ᱵᱚᱱ ᱛᱟᱦᱮᱱᱟ, ᱚᱱᱟ ᱟᱵᱚ ᱴᱷᱤᱠᱟᱹ ᱫᱚᱨᱠᱟᱨ, ᱩᱭᱦᱟᱹᱨ ᱫᱚᱨᱠᱟᱨ᱾ ᱵᱟᱵᱚ ᱵᱟᱲᱟᱭ ᱠᱷᱟᱱ ᱫᱚ ᱠᱩᱞᱤ ᱢᱟ᱾ ᱱᱟᱭᱠᱮ ᱵᱟᱵᱟ ᱦᱚᱸ ᱡᱩᱫᱤ ᱟᱡ ᱦᱚᱸᱭ ᱵᱚᱸᱜᱟ ᱵᱩᱨᱩ ᱦᱩᱭ ᱠᱮᱜᱼᱟ, ᱵᱟᱦᱟ ᱦᱤᱞᱳᱜ ᱠᱟᱛᱷᱟ, ᱚᱱᱠᱟ ᱜᱮ ᱡᱩᱫᱤ ᱠᱩᱲᱤ ᱠᱚ ᱦᱮᱡ ᱮᱱᱟ, ᱮᱱᱮᱡ ᱠᱮᱜᱼᱟ ᱠᱚ, ᱮᱢᱟᱱ ᱠᱮᱜᱼᱟ ᱠᱚ, ᱢᱮᱱᱠᱷᱟᱱ ᱚᱸᱰᱮ ᱱᱟᱭᱠᱮ ᱵᱟᱵᱟ ᱵᱟᱦᱟ ᱠᱚᱠᱚᱭᱮᱭᱟ, ᱡᱟᱦᱮᱨ ᱫᱟᱨᱮ ᱵᱩᱴᱟᱹ, ᱡᱟᱦᱮᱨ ᱥᱟᱹᱲᱤᱢ ᱵᱩᱴᱟᱹ ᱠᱷᱚᱱ ᱫᱩᱲᱩᱵ ᱠᱟᱛᱮ ᱵᱟᱝᱠᱷᱟᱱ ᱛᱤᱸᱜᱩ ᱠᱟᱛᱮ ᱵᱟᱦᱟᱭ ᱮᱢᱟ ᱵᱚᱱᱟ᱾ ᱟᱨ ᱚᱸᱰᱮ ᱵᱚᱱ ᱟᱛᱟᱝᱟ, ᱟᱛᱟᱝ ᱠᱟᱛᱮ ᱵᱚᱱ ᱠᱚᱞᱮᱭᱟ, ᱠᱚᱞᱮ ᱠᱟᱛᱮ ᱵᱚᱱ ᱡᱚᱦᱟᱨᱟ, ᱜᱚᱰ ᱡᱚᱦᱟᱨ ᱟᱵᱚᱱ ᱡᱟᱦᱮᱨ ᱵᱚᱸᱜᱟ ᱠᱚᱴᱷᱮᱱ ᱟᱨ ᱱᱟᱭᱠᱮ ᱵᱟᱵᱟ ᱴᱷᱮᱱ᱾ ᱚᱸᱰᱮ ᱫᱚ ᱩᱱ ᱵᱮᱲᱟ ᱫᱚ ᱱᱟᱭᱠᱮ ᱵᱟᱵᱟ ᱫᱚ ᱩᱱᱤ ᱫᱚ ᱡᱟᱦᱮᱨ ᱵᱚᱸᱜᱟ ᱠᱚᱭᱤᱡ ᱜᱚᱰᱮᱛ ᱠᱟᱱᱟᱭ, ᱡᱟᱦᱮᱨ ᱵᱚᱸᱜᱟ ᱠᱚᱭᱤᱡ ᱥᱮᱵᱚᱠ ᱠᱟᱱᱟᱭ, ᱡᱟᱦᱮᱨ ᱵᱚᱸᱜᱟ ᱠᱚᱭᱤᱡ ᱥᱟᱱᱟᱢᱤᱡ ᱠᱟᱱᱟᱭ᱾ ᱛᱚ ᱚᱱᱟ ᱪᱤᱠᱟ ᱟᱫᱚ ᱡᱟᱦᱮᱨ ᱵᱩᱴᱟᱹ ᱨᱮᱜᱮ ᱮᱢᱟ ᱵᱚᱱᱟᱭ, ᱤᱠᱷᱟᱹᱱ ᱡᱟᱦᱮᱨ ᱠᱩᱰᱟᱹᱢ ᱨᱮᱫᱚ ᱵᱟᱝᱟ᱾ ᱡᱩᱫᱤ ᱡᱟᱦᱮᱨ ᱠᱩᱰᱟᱹᱢ ᱨᱮ ᱮᱢᱟ ᱵᱚᱱᱟᱭ, ᱚᱠᱟ ᱞᱮᱠᱟ ᱡᱟᱦᱮᱨ ᱠᱩᱰᱟᱹᱢ ᱨᱮ? ᱢᱟᱱᱮ ᱡᱟᱦᱮᱨ ᱥᱟᱹᱲᱤᱢ ᱠᱩᱰᱟᱹᱢ ᱨᱮ᱾ ᱡᱟᱦᱮᱨ ᱥᱟᱹᱲᱤᱢ ᱠᱩᱰᱟᱹᱢ ᱨᱮᱫᱚ ᱚᱠᱟ ᱞᱮᱠᱟ? ᱡᱟᱦᱮᱨ ᱫᱟᱨᱮ ᱨᱮᱱᱟᱝ ᱪᱟᱸᱫᱚ ᱦᱟᱹᱥᱩᱨ ᱥᱮᱫ ᱫᱚ ᱥᱟᱹᱲᱤᱢ ᱟᱠᱟᱱᱟ ᱡᱟᱦᱮᱨ ᱥᱟᱹᱲᱤᱢ, ᱟᱨ ᱡᱟᱦᱮᱨ ᱫᱟᱨᱮ ᱨᱮᱱᱟᱝ ᱪᱟᱸᱫᱚ ᱨᱟᱠᱟᱵ ᱥᱮᱫ ᱫᱚ ᱥᱟᱹᱲᱤᱢ ᱵᱟᱹᱱᱩᱜ ᱟᱹᱱᱤᱡ᱾ ᱡᱟᱦᱮᱨ ᱫᱟᱨᱮ ᱨᱮᱱᱟᱝ ᱪᱟᱸᱫᱚ ᱨᱟᱠᱟᱵ ᱥᱮᱫ ᱫᱚ ᱪᱟᱸᱫᱚ, ᱚᱱᱟ ᱫᱚ ᱡᱟᱦᱮᱨ ᱥᱟᱹᱲᱤᱢ ᱨᱮᱱᱟᱝ ᱠᱩᱰᱟᱹᱢ ᱵᱚᱱ ᱢᱮᱛᱟᱜ ᱠᱟᱱᱟ, ᱡᱟᱦᱮᱨ ᱠᱩᱰᱟᱹᱢ ᱵᱚᱱ ᱢᱮᱛᱟᱜ ᱠᱟᱱᱟ᱾ ᱚᱸᱰᱮ ᱫᱩᱲᱩᱵ ᱠᱟᱛᱮ ᱡᱩᱫᱤ, ᱵᱟᱠᱷᱟᱱ ᱚᱸᱰᱮ ᱛᱤᱸᱜᱩ ᱠᱟᱛᱮ ᱡᱩᱫᱤ ᱡᱟᱦᱮᱨ ᱨᱮᱱᱟᱝ ᱵᱚᱸᱜᱟ ᱵᱩᱨᱩᱣᱟᱜ ᱱᱟᱭᱠᱮ ᱵᱟᱵᱟ ᱡᱩᱫᱤ ᱚᱱᱟ ᱵᱟᱦᱟᱭ ᱮᱢᱟ ᱵᱚᱱᱟ, ᱮᱱᱠᱷᱟᱱ ᱚᱠᱟ ᱨᱮᱵᱚᱱ ᱡᱚᱦᱟᱨ ᱠᱮᱜᱼᱟ? ᱡᱟᱦᱮᱨ ᱨᱮᱭᱟᱜ ᱠᱩᱰᱟᱹᱢ ᱨᱮᱵᱚᱱ ᱡᱚᱦᱟᱨ ᱠᱮᱜᱼᱟ ᱪᱮ? ᱮᱱᱠᱷᱟᱱ ᱡᱟᱦᱮᱨ ᱵᱚᱸᱜᱟ ᱴᱷᱮᱱ ᱫᱚ ᱵᱟᱵᱚᱱ ᱡᱚᱦᱟᱨ ᱟᱠᱟᱜᱼᱟ᱾ ᱡᱟᱦᱮᱨ ᱨᱮᱱᱟᱝ ᱠᱩᱰᱟᱹᱢ ᱥᱟᱦᱟ ᱨᱮᱫᱚ ᱱᱟᱭᱠᱮ ᱵᱟᱵᱟ ᱫᱚ ᱵᱟᱝ ᱠᱟᱱᱟ᱾ ᱩᱱ ᱡᱚᱦᱚᱜ ᱫᱚ ᱚᱱᱟ ᱯᱟᱣᱟᱨ ᱫᱚ ᱛᱟᱭ ᱵᱟᱹᱱᱩᱜ᱾ ᱡᱟᱦᱟᱸ ᱡᱚᱦᱚᱜ ᱱᱟᱭᱠᱮ ᱵᱟᱵᱟ ᱡᱟᱦᱮᱨ ᱫᱟᱨᱮ ᱵᱩᱴᱟᱹᱨᱮ, ᱡᱟᱦᱮᱨ ᱥᱟᱹᱲᱤᱢ ᱞᱟᱛᱟᱨ ᱨᱮ, ᱡᱟᱦᱮᱨ ᱵᱚᱸᱜᱟ ᱥᱟᱢᱟᱝ ᱨᱮ ᱛᱟᱦᱮᱱᱟᱭ, ᱚᱱᱮ ᱩᱱ ᱡᱚᱦᱚᱜ ᱡᱟᱦᱟᱸ ᱯᱟᱣᱟᱨ ᱛᱟᱭ, ᱟᱨ ᱮᱴᱟᱜ ᱨᱮᱫᱚ ᱚᱱᱟ ᱯᱟᱣᱟᱨ ᱫᱚ ᱪᱚᱝ᱾ ᱛᱚ ᱚᱱᱟ ᱪᱤᱠᱟ ᱚᱱᱟ ᱦᱚᱸ ᱢᱤᱫᱴᱟᱝ ᱟᱹᱰᱤ ᱢᱟᱨᱟᱝ ᱚᱥᱩᱵᱤᱫᱷᱟ ᱠᱟᱱᱟ, ᱟᱹᱰᱤ ᱢᱟᱨᱟᱝ ᱠᱟᱹᱭ ᱠᱟᱱᱟ᱾ ᱪᱤᱠᱟᱹᱛᱮ ᱛᱤᱱᱟᱹᱜ ᱜᱟᱱ ᱟᱵᱚᱨᱮᱱ ᱠᱩᱲᱤ ᱵᱚᱦᱚᱱ ᱠᱚ ᱢᱮᱱᱟᱜ ᱟᱠᱟᱫ ᱠᱚᱣᱟ, ᱟᱭᱳ ᱠᱚ, ᱫᱟᱹᱭ ᱠᱚ, ᱢᱟᱹᱭ ᱠᱚ, ᱵᱤᱴᱤ ᱠᱚ, ᱦᱚᱯᱚᱱ ᱮᱨᱟ ᱢᱤᱥᱨᱟ ᱠᱚ, ᱱᱩᱠᱩ ᱫᱚ ᱥᱮᱢ ᱟᱨᱚ ᱢᱤᱫ ᱫᱷᱟᱣ ᱪᱚᱝ ᱡᱟᱦᱮᱨ ᱜᱟᱲ ᱠᱚ ᱥᱮᱱᱚᱜ ᱠᱟᱱ, ᱚᱱᱮ ᱩᱱ ᱡᱚᱦᱚᱜ ᱡᱟᱦᱮᱨ ᱵᱚᱸᱜᱟ ᱴᱷᱮᱱ ᱜᱚᱰ ᱡᱚᱦᱟᱨᱚᱜ ᱞᱟᱹᱜᱤᱫ ᱢᱤᱫ ᱫᱷᱟᱣ ᱜᱮ ᱫᱟᱣ ᱠᱚ ᱧᱟᱢ ᱟᱠᱟᱫᱼᱟ᱾ ᱛᱚ ᱡᱟᱦᱮᱨ ᱨᱮᱱᱟᱜ ᱠᱩᱰᱟᱹᱢ ᱥᱟᱨᱮ ᱪᱮᱫᱟᱜ ᱵᱚᱱ ᱜᱚᱰ ᱡᱚᱦᱟᱨᱟ? ᱥᱟᱢᱟᱝ ᱨᱮ ᱱᱟᱭᱠᱮ ᱵᱟᱵᱟᱭ ᱮᱢᱟ ᱠᱚ ᱢᱟ, ᱚᱸᱰᱮ ᱠᱚ ᱜᱚᱰᱟ ᱠᱚ, ᱡᱚᱦᱟᱨᱟ ᱠᱚ, ᱮᱢᱟᱱᱟ ᱠᱚ᱾ ᱱᱚᱣᱟ ᱢᱤᱫᱴᱟᱝ ᱦᱩᱲᱟᱹᱜ ᱠᱟᱱᱟ᱾ ᱛᱚ ᱱᱚᱜᱼᱚ ᱱᱚᱝᱠᱟᱱᱟᱜ ᱟᱵᱚ ᱛᱮ ᱦᱩᱲᱟᱹᱜ ᱟᱵᱚᱣᱟᱜ ᱵᱟᱵᱚ ᱴᱷᱤᱠᱟᱹ ᱡᱚᱝ ᱠᱟᱱᱟ, ᱟᱵᱚᱣᱟᱜ ᱱᱤᱨᱟᱹᱭ ᱟᱵᱚ ᱵᱟᱵᱚ ᱴᱷᱤᱠᱟᱹ ᱡᱚᱝ ᱠᱟᱱᱟ᱾ ᱛᱟᱭᱚᱢ ᱫᱚ ᱱᱟᱭᱠᱮ ᱵᱚ ᱫᱳᱥᱮᱭᱟ, ᱢᱟᱹᱡᱷᱤ ᱵᱚ ᱫᱳᱥᱮᱭᱟ, ᱛᱟᱭᱚᱢ ᱫᱚ ᱱᱟᱲᱟ ᱯᱤᱲᱟᱹ ᱞᱮᱱᱠᱷᱟᱱ ᱫᱚ, ᱨᱳᱜᱟᱜ ᱵᱤᱜᱷᱤᱱᱟᱜ ᱟᱹᱛᱩ ᱨᱮ ᱵᱚᱞᱚ ᱞᱮᱱᱠᱷᱟᱱ ᱛᱟᱭᱚᱢ ᱫᱚ ᱰᱟᱹᱱ ᱱᱟᱡᱚᱢᱮᱢ ᱫᱳᱥᱮᱭᱟ᱾ ᱦᱚᱸ, ᱰᱟᱹᱱ ᱱᱟᱡᱚᱢ ᱢᱮᱱᱟᱜ ᱠᱚᱜᱮ ᱪᱚᱝ, ᱜᱮᱨᱮᱱᱴᱤ ᱵᱟᱹᱞᱤᱧ ᱢᱮᱱ ᱫᱟᱲᱮᱭᱟᱜ ᱠᱟᱱᱟ᱾ ᱪᱮᱠᱟᱛᱮ? ᱚᱱᱟ ᱫᱚ ᱵᱟᱭ ᱠᱚ ᱧᱮᱞᱚᱜᱚᱜᱼᱟ, ᱟᱸᱜᱚᱪᱚᱜᱼᱟ, ᱟᱸᱜᱚᱪᱚᱜᱼᱟ ᱠᱚ᱾ ᱤᱠᱷᱟᱹᱱ ᱡᱩᱫᱤ ᱱᱤᱨᱟᱹᱭ ᱱᱟᱯᱟᱭᱮᱢ ᱛᱟᱦᱮᱱᱟ, ᱮᱱᱠᱷᱟᱱ ᱰᱟᱹᱱ ᱱᱟᱡᱚᱢ ᱫᱚ ᱵᱟᱠᱚ ᱥᱮᱴᱮᱡ ᱫᱟᱲᱮᱭᱟᱢᱟ, ᱡᱩᱫᱤ ᱫᱷᱚᱨᱚᱢ ᱠᱮᱴᱮᱡ ᱛᱟᱦᱮᱱᱟ᱾ ᱰᱟᱹᱱ ᱱᱟᱡᱚᱢ ᱵᱟᱠᱚ ᱥᱮᱴᱮᱡ ᱫᱟᱲᱮᱭᱟᱜᱼᱟ, ᱡᱩᱫᱤ ᱫᱷᱚᱨᱚᱢ ᱠᱮᱴᱮᱡ ᱛᱟᱦᱮᱱᱟ᱾ ᱟᱨ ᱵᱟᱝᱠᱷᱟᱱ ᱫᱚ ᱟᱹᱛᱩᱢ ᱵᱟᱜᱟᱦᱤᱭᱟ, ᱫᱷᱚᱨᱚᱢᱮᱢ ᱵᱟᱜᱟᱦᱤᱭᱟ, ᱰᱟᱹᱱ ᱵᱷᱩᱛ ᱫᱚᱠᱚ ᱱᱚᱣᱟ ᱯᱚᱫᱜᱟ ᱫᱷᱤᱨᱤ ᱞᱮᱠᱟ ᱫᱚᱠᱚ ᱡᱚᱢ ᱜᱮᱭᱟ᱾ ᱚᱱᱟ ᱫᱚ ᱟᱹᱰᱤ ᱴᱷᱟᱹᱣᱠᱟᱹ ᱜᱮᱭᱟ᱾ ᱟᱨ ᱱᱚᱣᱟ ᱫᱚ ᱟᱹᱰᱤ ᱥᱟᱹᱨᱤ ᱜᱮᱭᱟ᱾ ᱛᱚ ᱚᱱᱟ ᱪᱤᱠᱟ ᱫᱷᱚᱨᱚᱢ ᱠᱮᱴᱮᱡ ᱫᱚᱦᱚ ᱞᱟᱹᱜᱤᱫ ᱛᱮᱠᱷᱟᱱ ᱫᱚ ᱡᱟᱦᱮᱨ ᱜᱟᱲ ᱱᱟᱯᱟᱭ ᱛᱟᱦᱮᱱ ᱞᱟᱹᱠᱛᱤ ᱠᱟᱱᱟ᱾ ᱡᱟᱦᱮᱨ ᱜᱟᱲ ᱱᱤᱨᱟᱹᱭ ᱵᱚ ᱫᱚᱦᱚ ᱞᱟᱹᱠᱛᱤ ᱠᱟᱱᱟ᱾ ᱡᱟᱦᱮᱨ ᱜᱟᱲ ᱚᱠᱟ ᱞᱮᱠᱟ ᱵᱚ ᱱᱤᱨᱟᱹᱭᱟ? ᱟᱵᱚ ᱜᱮ ᱱᱤᱨᱟᱹᱭ ᱛᱮ ᱛᱟᱦᱮᱱ ᱞᱟᱹᱠᱛᱤ ᱠᱟᱱᱟ ᱡᱟᱦᱮᱨ ᱜᱟᱲ ᱨᱮ, ᱡᱟᱦᱮᱨ ᱜᱟᱲ ᱛᱩᱞᱩᱡ ᱨᱮ᱾ ᱟᱨ ᱵᱟᱝᱠᱷᱟᱱ ᱱᱟᱲᱟ ᱯᱤᱲᱟᱹ ᱵᱚᱞᱚᱱᱟ, ᱨᱩᱣᱟᱹ ᱨᱟᱵᱟᱝ ᱵᱚᱞᱚᱱᱟ, ᱛᱟᱭᱚᱢ ᱫᱚ ᱱᱟᱭᱠᱮ ᱵᱟᱵᱟ ᱦᱚᱸᱭ ᱟᱹᱲᱤᱥᱚᱜᱼᱟ᱾ ᱛᱤᱱᱟᱹᱜ ᱜᱟᱱ ᱚᱱᱠᱟᱱ ᱟᱹᱛᱩ ᱨᱮ ᱦᱩᱭ ᱟᱠᱟᱱᱟ, ᱡᱟᱦᱮᱨ ᱵᱚᱸᱜᱟ ᱠᱚ ᱵᱚᱦᱮᱞ ᱟᱠᱟᱫ ᱠᱚᱣᱟ ᱞᱤᱸᱡᱤᱱ ᱫᱟᱜ ᱨᱮ᱾ ᱛᱤᱱᱟᱹᱜ ᱜᱟᱱ ᱚᱱᱠᱟ ᱟᱹᱛᱩ ᱦᱚᱸ ᱦᱩᱭ ᱟᱠᱟᱱᱟ, ᱛᱤᱱᱟᱹᱜ ᱜᱟᱱ ᱫᱚ ᱡᱟᱦᱮᱨ ᱵᱚᱸᱜᱟ ᱠᱚ ᱚᱰᱚᱠ ᱜᱤᱰᱤ ᱠᱟᱠᱚᱣᱟ᱾ ᱱᱚᱣᱟ ᱫᱚ ᱱᱟᱭᱠᱮ ᱵᱟᱵᱟᱣᱟᱜ ᱠᱟᱹᱭ ᱠᱟᱱᱟ᱾ ᱱᱮᱦᱚᱨ ᱡᱚᱦᱟᱨᱚᱜ ᱟᱹᱞᱤᱧ, ᱱᱚᱝᱠᱟ ᱫᱚ ᱟᱞᱚ᱾ ᱩᱱᱠᱩ ᱫᱚᱠᱚ ᱡᱟᱦᱮᱨ ᱵᱚᱸᱜᱟ ᱠᱟᱱᱟ, ᱩᱱᱠᱩ ᱥᱮᱵᱟ ᱵᱚ ᱜᱟᱱ ᱠᱮᱫ ᱠᱷᱟᱱ ᱟᱵᱚᱣᱟᱜ ᱦᱚᱸ ᱱᱟᱯᱟᱭᱚᱜᱼᱟ᱾ ᱪᱮᱫ ᱯᱨᱚᱵᱞᱮᱢᱚᱜ ᱠᱟᱱᱟ, ᱚᱱᱟ ᱫᱚ ᱵᱚᱱ ᱥᱚᱢᱟᱫᱷᱟᱱᱟ, ᱡᱚᱛᱚ ᱠᱟᱛᱷᱟ ᱵᱚᱱ ᱥᱟᱢᱟᱭᱟ᱾ ᱤᱠᱷᱟᱹᱱ ᱵᱚᱸᱜᱟ ᱵᱩᱨᱩ ᱫᱚ ᱵᱟᱝ ᱚᱱᱠᱟᱱ ᱫᱚᱨᱠᱟᱨᱚᱜ, ᱚᱱᱠᱟ ᱫᱚ ᱵᱟᱝ ᱵᱚᱦᱮᱞ ᱜᱤᱰᱤ ᱠᱟᱠᱚ ᱨᱮᱭᱟᱜ ᱢᱮᱱᱟᱜᱼᱟ᱾ ᱛᱚ ᱚᱱᱟ ᱞᱮᱠᱟᱱ ᱠᱟᱛᱷᱟ ᱜᱮ ᱟᱵᱚ ᱢᱟᱲᱟᱝ ᱵᱚᱱ ᱩᱭᱦᱟᱹᱨ ᱢᱟ, ᱰᱟᱹᱱ ᱵᱷᱩᱛ ᱫᱚ ᱟᱵᱚ ᱜᱮ, ᱵᱷᱩᱛ ᱯᱨᱮᱛ ᱦᱚᱸ ᱟᱵᱚ ᱜᱮ, ᱡᱚᱢ ᱡᱩᱜᱽᱱᱤ ᱦᱚᱸ ᱟᱵᱚ ᱜᱮ᱾ ᱟᱵᱚ ᱱᱤᱨᱟᱹᱭ ᱵᱚᱱ ᱛᱟᱦᱮᱱ ᱢᱟ, ᱱᱤᱨᱟᱹᱭ ᱥᱟᱛᱞᱟᱜ ᱵᱚᱱ ᱵᱚᱸᱜᱟ ᱵᱩᱨᱩᱭ ᱢᱟ, ᱵᱷᱤᱛᱟᱹᱨ ᱨᱮ ᱱᱟᱯᱟᱭ ᱨᱮᱵᱚ ᱛᱟᱦᱮᱱ ᱢᱟ, ᱵᱚᱸᱜᱟ ᱵᱩᱨᱩᱭ ᱢᱟ, ᱟᱨ ᱚᱲᱟᱜ ᱨᱮ ᱱᱟᱯᱟᱭ ᱨᱮᱵᱚᱱ ᱛᱟᱦᱮᱱᱟ, ᱟᱹᱛᱩ ᱫᱤᱥᱚᱢ ᱨᱮ ᱱᱟᱯᱟᱭ ᱨᱮᱵᱚᱱ ᱛᱟᱦᱮᱱᱟ᱾ ᱟᱹᱛᱩ ᱫᱤᱥᱚᱢ ᱧᱩᱛᱩᱢ ᱛᱮ, ᱫᱷᱚᱨᱚᱢ ᱧᱩᱛᱩᱢ ᱛᱮ ᱛᱤᱱᱟᱹᱜ ᱜᱟᱱ ᱪᱚ ᱚᱱᱠᱟᱱ ᱠᱚᱦᱚᱸ ᱢᱮᱱᱟᱜ ᱟᱠᱟᱫ ᱠᱚᱣᱟ ᱡᱟᱦᱟᱸᱭ ᱠᱚ ᱨᱟᱡᱽᱱᱤᱛᱤᱭᱟ᱾ ᱚᱱᱟ ᱠᱷᱟᱹᱛᱤᱨ ᱠᱚ ᱨᱟᱡᱽᱱᱤᱛᱤᱭᱟ, ᱤᱧ ᱜᱮ ᱢᱟᱨᱟᱝ ᱠᱚ ᱦᱟᱹᱵᱤᱧ ᱢᱟ, ᱤᱧ ᱜᱮ ᱡᱚᱛᱚ ᱠᱷᱚᱱ ᱦᱮᱰ ᱠᱚ ᱦᱟᱹᱵᱤᱧ ᱢᱟ, ᱚᱱᱠᱟ ᱠᱚ ᱨᱤᱠᱟᱹᱭᱟ᱾ ᱛᱚ ᱢᱤᱫᱴᱟᱝ ᱠᱟᱛᱷᱟ ᱡᱩᱫᱤ ᱱᱟᱥᱮᱱᱟᱜ ᱮ ᱵᱟᱲᱟᱭ ᱧᱚᱜ ᱟᱠᱟᱫᱼᱟ, ᱚᱱᱟᱜᱮ ᱟᱹᱰᱤ ᱢᱟᱨᱟᱝ ᱵᱷᱟᱣ ᱮ ᱵᱩᱡᱷᱟᱹᱣᱟ᱾ ᱤᱠᱷᱟᱹᱱ ᱚᱠᱚᱭ ᱫᱚ ᱢᱤᱫᱴᱟᱝ ᱟᱡ ᱠᱷᱚᱱᱟᱜ ᱠᱚᱢ ᱵᱚᱭᱚᱥ ᱡᱩᱫᱤ ᱡᱟᱦᱟᱱᱟᱜ ᱮ ᱨᱚᱲ ᱠᱮᱜᱼᱟ, ᱫᱷᱚᱢᱠᱟᱣ ᱛᱮ ᱥᱟᱥᱚᱱᱮᱭᱟᱭ, ᱵᱚᱛᱚᱨ ᱦᱚᱪᱚᱭᱟᱭ, ᱦᱟᱱᱟ ᱱᱟᱣᱟᱭ ᱢᱮᱛᱟᱭᱟ, "ᱱᱚᱝᱠᱟᱢ ᱢᱮᱱᱮᱫ ᱫᱚ, ᱱᱚᱣᱟᱢ ᱵᱟᱲᱟᱭᱟ ᱪᱮ? ᱢᱟᱥᱮ ᱟᱢ ᱞᱟᱹᱭ ᱢᱮᱥᱮ ᱢᱟ, ᱱᱚᱣᱟᱢ ᱵᱟᱲᱟᱭᱟ ᱪᱮ?" ᱱᱚᱣᱟ ᱫᱚ ᱠᱟᱹᱭ ᱜᱮᱭᱟ᱾ ᱡᱟᱦᱟᱸᱭ ᱱᱚᱝᱠᱟᱭ ᱫᱷᱚᱢᱠᱟᱣᱟ, ᱡᱟᱦᱟᱸᱭ ᱱᱚᱝᱠᱟᱭ ᱮᱜᱮᱨᱟ, ᱩᱱᱤ ᱫᱚ ᱯᱚᱱᱰᱤᱛ ᱫᱚᱭ ᱵᱟᱝ ᱠᱟᱱᱟ, ᱜᱩᱨᱩ ᱫᱚᱭ ᱵᱟᱝ ᱠᱟᱱᱟ, ᱢᱟᱦᱟᱱ ᱫᱚᱭ ᱵᱟᱝ ᱠᱟᱱᱟ, ᱯᱩᱨᱩᱫᱷᱩᱞ ᱫᱚᱭ ᱵᱟᱝ ᱠᱟᱱᱟ᱾ ᱡᱟᱦᱟᱸᱭ ᱢᱮᱱᱟ, "ᱤᱧ ᱥᱩᱢᱩᱝ ᱜᱤᱧ ᱵᱟᱲᱟᱭᱟ", ᱩᱱᱤ ᱫᱚ ᱯᱩᱨᱩᱫᱷᱩᱞ ᱫᱚᱭ ᱵᱟᱝ ᱠᱟᱱᱟ ᱜᱚᱢᱠᱮ, ᱩᱱᱤ ᱫᱚ ᱨᱟᱡᱽᱱᱤᱛᱤᱭᱮᱫ ᱢᱮᱭᱟᱭ, ᱚᱱᱟ ᱵᱷᱟᱹᱵᱤ ᱠᱟᱜ ᱢᱮ᱾ ᱛᱚ ᱚᱱᱠᱟᱱ ᱠᱚᱫᱚ ᱵᱚᱦᱚᱜ ᱠᱷᱚᱱᱟᱜ ᱵᱟᱹᱲᱟᱹ ᱜᱤᱰᱤ ᱠᱟᱠᱚ ᱢᱟ, ᱥᱟᱦᱟ ᱜᱤᱰᱤ ᱠᱟᱠᱚ ᱞᱟᱹᱠᱛᱤ ᱠᱟᱱᱟ, ᱵᱚᱦᱚᱜ ᱠᱷᱚᱱᱟᱜ, ᱱᱤᱡᱮᱨᱟᱜ ᱩᱭᱦᱟᱹᱨ ᱠᱷᱚᱱᱟᱜ᱾ ᱪᱟᱨᱪᱟᱭ ᱢᱟ᱾ ᱡᱩᱫᱤ ᱦᱩᱰᱤᱧ ᱦᱩᱰᱤᱧ ᱜᱤᱫᱽᱨᱟᱹ ᱦᱚᱸ ᱡᱩᱫᱤ ᱢᱮᱱᱮᱜᱼᱟᱭ ᱫᱷᱚᱨᱚᱢ ᱠᱟᱛᱷᱟ, ᱵᱟᱠᱷᱟᱱ ᱵᱮᱥ ᱠᱟᱛᱷᱟ ᱜᱮ, ᱞᱟᱹᱠᱛᱤᱭᱟᱱ ᱠᱟᱛᱷᱟ ᱜᱮ, ᱟᱸᱡᱚᱢ ᱯᱩᱨᱟᱹᱣ ᱢᱮ ᱟᱨ ᱚᱱᱟ ᱞᱮᱠᱟᱛᱮ ᱟᱢ ᱟᱸᱜᱚᱪ ᱛᱟᱭ ᱢᱮ᱾ ᱡᱩᱫᱤ ᱵᱷᱩᱞ ᱟᱭ ᱢᱮᱱᱮᱜᱼᱟ, ᱥᱮᱪᱮᱫ ᱮᱢ, ᱩᱪᱤᱛ ᱮᱢ᱾ ᱛᱟ ᱪᱮᱫ ᱱᱚᱣᱟ ᱠᱷᱟᱹᱛᱤᱨ ᱟᱢ ᱵᱟᱝ ᱦᱤᱞᱳᱜ ᱵᱟᱲᱟᱭ ᱠᱟᱜ ᱢᱮ, ᱩᱱᱤ ᱫᱚ ᱟᱢᱤᱡ ᱟᱜᱟᱢ ᱠᱟᱱᱟᱭ᱾ ᱱᱚᱣᱟ ᱟᱹᱛᱩ ᱨᱤᱱᱤᱡ ᱟᱜᱟᱢ, ᱱᱚᱣᱟ ᱫᱤᱥᱚᱢ ᱨᱤᱱᱤᱡ ᱟᱜᱟᱢ, ᱱᱚᱣᱟ ᱡᱟᱦᱮᱨ ᱜᱟᱲ ᱨᱤᱱᱤᱡ ᱟᱜᱟᱢ ᱠᱟᱱᱟᱭ᱾ ᱩᱱᱠᱩ ᱜᱮ ᱱᱟᱦᱟᱜ ᱟᱹᱛᱩ ᱫᱤᱥᱚᱢ ᱠᱚ ᱛᱚᱨᱟᱣᱟ, ᱡᱟᱦᱟᱸ ᱦᱤᱞᱳᱜ ᱟᱢ ᱵᱟᱢ ᱛᱟᱦᱮᱱᱟ᱾ ᱮᱱᱠᱷᱟᱱ ᱩᱱᱤ ᱱᱤᱛᱚᱜᱤᱡ ᱜᱟᱬᱟ ᱟᱢ ᱪᱮᱫᱟᱜ ᱵᱟᱢ ᱪᱮᱫ ᱦᱚᱴᱚ ᱠᱟᱭᱟ? ᱛᱚ ᱚᱱᱟ ᱞᱮᱠᱟᱱ ᱠᱟᱛᱷᱟ, ᱟᱵᱚ ᱵᱚᱱ ᱥᱩᱫᱷᱟᱹᱨᱚᱜ ᱢᱟ, ᱥᱩᱫᱷᱟᱹᱨᱚᱜᱼᱟ ᱟᱹᱛᱩ ᱫᱤᱥᱚᱢ, ᱥᱩᱫᱷᱟᱹᱨᱚᱜᱼᱟ ᱡᱟᱦᱮᱨ ᱜᱟᱲ, ᱥᱩᱫᱷᱟᱹᱨᱚᱜᱼᱟ ᱫᱷᱚᱨᱚᱢ᱾ ᱛᱤᱥ ᱦᱚᱸ ᱵᱟᱭ ᱵᱟᱜᱟᱦᱤᱜᱼᱟ᱾ ᱟᱨ ᱡᱩᱫᱤ ᱵᱟᱜᱟᱦᱤᱜᱼᱟ, ᱰᱟᱹᱱ ᱵᱷᱩᱛ ᱠᱚ ᱢᱟᱹᱴᱩᱡ ᱢᱮᱭᱟ, ᱱᱚᱣᱟ ᱫᱚ ᱟᱹᱰᱤ ᱥᱟᱹᱨᱤ᱾ ᱡᱩᱫᱤ ᱱᱤᱨᱟᱹᱭᱮᱢ ᱫᱚᱦᱚᱭᱟ, ᱮᱱᱠᱷᱟᱱ ᱟᱢᱟᱜ ᱱᱤᱨᱟᱹᱭ ᱛᱮ ᱫᱷᱚᱨᱚᱢ ᱫᱚ ᱛᱟᱦᱮᱱᱟ ᱠᱮᱴᱮᱡ ᱨᱟᱴ ᱨᱟᱴ ᱡᱤᱣᱤᱫ ᱫᱷᱤᱨᱤ᱾ ᱢᱟ ᱮᱱᱠᱷᱟᱱ ᱡᱚᱦᱟᱨ᱾ ᱢᱩᱪᱟᱹᱫ ᱨᱮ ᱡᱚᱦᱟᱨ ᱛᱩᱞᱩᱡ ᱞᱟᱹᱭ ᱟᱯᱮ ᱠᱟᱱ ᱛᱟᱵᱚᱱᱟ, ᱟᱨᱦᱚᱸ ᱫᱚᱦᱲᱟᱧ ᱱᱮᱦᱚᱨ ᱟᱯᱮ ᱛᱟᱵᱚᱱᱟ, ᱱᱚᱣᱟ ᱪᱮᱱᱮᱞ ᱥᱩᱱᱫᱚᱨ ᱢᱳᱦᱚᱱ ᱦᱮᱢᱵᱨᱚᱢ, ᱤᱧᱟᱹᱜ ᱪᱮᱱᱮᱞ ᱧᱩᱛᱩᱢ, ᱱᱚᱣᱟ ᱯᱮ ᱥᱟᱵᱥᱠᱨᱟᱭᱤᱵ ᱛᱟᱵᱚᱱᱟ ᱟᱨ ᱵᱮᱞ ᱟᱭᱠᱚᱱ ᱯᱮ ᱰᱷᱟᱭ ᱛᱟᱵᱚᱱᱟ ᱟᱨ ᱯᱮ ᱦᱟᱹᱯᱟᱹᱴᱤᱧ ᱛᱟᱵᱚᱱᱟ, ᱥᱮᱭᱟᱨ ᱟᱯᱮ, ᱛᱟᱠᱤ ᱡᱚᱛᱚ ᱦᱚᱲ ᱵᱚᱱ ᱵᱟᱲᱟᱭ ᱢᱟ, ᱡᱚᱛᱚ ᱦᱚᱲ ᱵᱚᱱ ᱪᱮᱸᱜᱷᱟᱜ ᱢᱟ ᱡᱟᱹᱛᱤ ᱠᱟᱛᱷᱟ᱾